2 ᱱᱚᱢᱵᱚᱨ ᱵᱷᱩᱜᱟᱹᱜ᱾ ᱟᱫᱚ ᱛᱟᱵᱚᱱ ᱱᱚᱝᱠᱟᱱ ᱡᱟᱭᱜᱟ ᱨᱮᱞᱮ ᱯᱟᱲᱟᱣ ᱠᱟᱱᱟ, ᱱᱚᱣᱟ 10 ᱜᱷᱚᱲᱟ ᱢᱮᱥᱤᱱ ᱞᱮᱠᱟ ᱠᱷᱟᱹᱞᱤ ᱰᱷᱟᱭ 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 ᱥᱟᱰᱮ ᱠᱟᱱᱟ᱾ ᱛᱮᱦᱮᱧ ᱫᱚ ᱱᱟᱜ ᱯᱟᱭ ᱴᱩ ᱯᱟᱭ ᱦᱤᱥᱟᱹᱵ ᱠᱟᱛᱮ ᱤᱧ ᱞᱟᱹᱭ ᱟᱯᱮᱭᱟ ᱱᱟᱜ ᱛᱤᱱᱟᱹᱜ ᱵᱷᱩᱜᱟᱹᱜ ᱯᱟᱨᱚᱢ ᱠᱟᱛᱮ ᱞᱮ ᱦᱮᱡ ᱞᱮᱱᱟ᱾ ᱦᱮᱸ, ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱜ ᱛᱟᱹᱨᱤᱠᱷ ᱦᱩᱭᱩᱜ ᱠᱟᱱ ᱛᱟᱵᱚᱣᱟ 26 ᱛᱟᱹᱨᱤᱠᱷ, ᱦᱮᱸ ᱥᱮ᱾ ᱟᱨ ᱛᱮᱦᱮᱧ ᱫᱚ ᱱᱟᱜ ᱫᱤᱥᱚᱢ ᱥᱮᱱ ᱞᱮ ᱨᱩᱣᱟᱹᱲ ᱞᱟᱹᱜᱤᱫ᱾ ᱟᱫᱚ ᱱᱩᱱᱟᱹ ᱥᱟᱨ ᱛᱟᱹᱠᱤᱱ ᱫᱚ ᱱᱟᱜ ᱟᱹᱠᱤᱱᱟᱜ ᱩᱭᱦᱟᱹᱨ ᱛᱟᱦᱮᱸ ᱠᱟᱱᱟ ᱛᱮᱦᱮᱧ ᱦᱚᱸ ᱦᱩᱱᱟᱹᱝ ᱞᱮ ᱛᱟᱦᱮᱸ ᱠᱚᱜᱼᱟ, ᱠᱤᱱᱛᱩ ᱦᱚᱞᱟ ᱡᱚᱠᱷᱚᱱ ᱠᱤᱪᱷᱩ ᱠᱷᱚᱱ ᱠᱚ ᱪᱟᱞᱟᱣᱮᱱᱟ, ᱛᱟᱨᱯᱚᱨᱮ ᱟᱞᱮ ᱦᱚᱸᱞᱮ ᱩᱭᱦᱟᱹᱨ ᱵᱟᱲᱟ ᱠᱮᱜᱼᱟ ᱡᱮ ᱟᱵᱚ ᱱᱩᱱᱟᱹᱜ ᱫᱤᱱ ᱪᱮᱫᱟᱜ ᱵᱚᱱ ᱛᱟᱦᱮᱱᱟ, ᱦᱮᱸ ᱪᱮ? ᱟᱫᱚ ᱟᱡᱟᱜ ᱤᱪᱪᱷᱟᱹ ᱛᱟᱦᱮᱸ ᱠᱟᱱᱟ ᱪᱮᱫ ᱠᱚᱪᱚ ᱱᱟᱜ ᱟᱨᱦᱚᱸ ᱧᱮᱞ ᱦᱚᱪᱚ ᱨᱮᱱᱟᱜ, ᱦᱮᱸ ᱪᱮ? ᱟᱨ ᱴᱟᱨᱜᱮᱴ ᱦᱚᱸ ᱱᱚᱝᱠᱟ ᱛᱟᱦᱮᱸ ᱠᱟᱱᱟ, ᱟᱞᱮ ᱫᱚ ᱴᱟᱨᱜᱮᱴ ᱠᱟᱛᱮ ᱞᱮ ᱦᱮᱡᱼᱟ ᱡᱮ ᱦᱟᱸᱰᱮ ᱥᱩᱱᱟᱵᱮᱲᱟ, ᱥᱩᱱᱟᱵᱮᱲᱟ ᱨᱮᱦᱚᱸ ᱞᱮ ᱯᱨᱳᱜᱨᱟᱢ ᱛᱚᱨᱟ ᱠᱮᱭᱟ᱾ ᱛᱚ ᱥᱩᱱᱟᱵᱮᱲᱟ ᱨᱮᱱᱟᱜ ᱯᱨᱳᱜᱨᱟᱢ ᱢᱟ ᱠᱮᱱᱥᱮᱞ ᱮᱱ ᱛᱟᱵᱚᱱᱟ, ᱦᱮᱸ ᱪᱮ? ᱚᱸᱰᱮ ᱱᱟᱜ ᱵᱟᱵᱚᱱ ᱠᱚᱨᱟᱣ ᱞᱮᱜᱼᱟ᱾ ᱟᱫᱚ ᱚᱱᱟ ᱠᱷᱟᱹᱛᱤᱨ ᱱᱟᱜ ᱟᱫᱚ ᱢᱤᱫ ᱫᱤᱱ ᱢᱟᱲᱟᱝ ᱨᱮᱜᱮ ᱵᱚᱱ ᱱᱟᱜ ᱪᱟᱞᱟᱜ ᱠᱟᱱᱟ ᱵᱚᱱ ᱱᱚᱰᱮ᱾ ᱟᱫᱚ ᱛᱟᱵᱚᱱ ᱯᱩᱨᱟᱹᱧ ᱯᱷᱨᱮᱥ ᱩᱛᱟᱹᱨ ᱮᱱᱟ, ᱯᱩᱨᱟᱹᱧ ᱨᱮᱰᱤ ᱩᱛᱟᱹᱨ ᱮᱱᱟ, ᱟᱨ ᱥᱟᱢᱟᱱ ᱠᱚᱦᱚᱸ ᱯᱩᱨᱟᱹᱧ ᱥᱟᱢᱴᱟᱣ ᱠᱮᱜᱼᱟ᱾ ᱟᱨ ᱛᱟᱵᱚᱱ ᱯᱮᱰ, ᱛᱟᱵᱚᱱ ᱵᱮᱜᱽ, ᱟᱨ ᱛᱟᱵᱚᱱ ᱱᱚᱣᱟ ᱥᱴᱟᱱᱰ᱾ ᱮᱱᱛᱮ ᱨᱮᱦᱚᱸ ᱵᱟᱨ ᱵᱟᱨ ᱩᱭᱦᱟᱹᱨ ᱦᱩᱭᱩᱜ ᱠᱟᱱᱟ, ᱯᱟᱪᱷᱮ ᱡᱟᱦᱟᱱᱟᱜ ᱠᱚᱧ ᱦᱤᱲᱤᱧᱮᱜᱼᱟ, ᱦᱮᱸ ᱪᱮ? ᱟᱨ ᱥᱚᱧᱡᱚᱭ ᱵᱚᱭᱦᱟ ᱛᱟᱵᱚᱱ ᱫᱚ ᱡᱟᱹᱯᱤᱫ ᱟᱠᱟᱫ ᱜᱮᱭᱟ᱾ ᱢᱟ ᱥᱚᱧᱡᱚᱭ ᱵᱚᱭᱦᱟ, ᱵᱮᱨᱮᱫ ᱢᱮ, ᱵᱮᱨᱮᱫ ᱢᱮ ᱞᱚᱜᱚᱱ, ᱴᱟᱭᱤᱢ ᱦᱩᱭᱱᱟ 6ᱴᱟ, 6ᱴᱟ ᱥᱟᱰᱮ ᱩᱛᱟᱹᱨ ᱮᱱᱟ᱾ ᱞᱚᱜᱚᱱ, ᱟᱨᱦᱚᱸ ᱦᱟᱸᱰᱮ ᱵᱚᱱ ᱪᱟᱞᱟᱜᱼᱟ, ᱰᱟᱠᱛᱟᱨ ᱚᱲᱟᱜ᱾ ᱢᱮ ᱞᱚᱜᱚᱱ ᱯᱷᱨᱮᱥ ᱩᱛᱟᱹᱨᱚᱜ ᱢᱮ᱾ ᱵᱮᱨᱮᱫ ᱩᱛᱟᱹᱨ ᱮᱱᱟᱭ ᱦᱚᱸ ᱥᱚᱸᱜᱮ ᱜᱮ᱾ ᱴᱟᱭᱤᱢ ᱛᱟᱵᱚ 6ᱴᱟ ᱥᱟᱰᱮ ᱩᱛᱟᱹᱨ ᱮᱱᱟ᱾ ᱟᱨ ᱴᱨᱮᱱ ᱛᱟᱵᱚᱱ ᱢᱮᱱᱟᱜᱼᱟ ᱱᱟᱦᱟᱜ 8:20 ᱨᱮ, ᱦᱮᱸ ᱪᱮ? ᱟᱫᱚ ᱵᱚᱱ ᱥᱮᱴᱮᱨ ᱜᱚᱫᱚᱜᱼᱟ ᱱᱟᱦᱟᱜ, ᱵᱟᱝ ᱪᱮ? ᱟᱫᱚ ᱛᱟᱵᱚᱱ ᱱᱤᱛᱚᱜ ᱫᱚᱞᱮ ᱩᱰᱩᱠ ᱩᱛᱟᱹᱨ ᱮᱱᱟ ᱱᱚᱣᱟ ᱨᱩᱢ ᱠᱷᱚᱱᱟᱜ, ᱡᱚᱛᱚ ᱠᱚ ᱪᱟᱞᱟᱣ ᱪᱟᱵᱟᱭᱮᱱᱟ, ᱤᱧ ᱠᱷᱟᱹᱞᱤᱧ ᱛᱟᱭᱚᱢ ᱟᱠᱟᱱ ᱛᱟᱵᱚᱱ᱾ ᱱᱚᱣᱟ ᱯᱷᱮᱱ ᱠᱚᱧ ᱵᱚᱱᱫ ᱦᱚᱴᱚ ᱠᱟᱜ ᱠᱟᱱᱟ᱾ ᱟᱪᱪᱷᱟ, ᱵᱷᱤᱛᱤᱨ ᱨᱮ ᱚᱠᱚᱭ ᱱᱟᱦᱟᱜ ᱛᱟᱦᱮᱱ ᱛᱟᱵᱚᱱ ᱱᱚᱰᱮ? ᱦᱮᱞᱳ, ᱱᱚᱰᱮ ᱱᱟᱦᱟᱜ ᱚᱠᱚᱭ ᱠᱚ ᱢᱮᱱᱟᱭ ᱛᱟᱵᱚᱱ? ᱛᱟᱦᱮᱸ ᱦᱟᱛᱟᱲᱚᱜ ᱢᱮ ᱟᱯᱮ ᱫᱚ᱾ ᱵᱟᱝᱟ, ᱪᱟᱞᱟᱜ ᱟᱵᱚᱱ᱾ ᱪᱟᱞᱟᱜ ᱟᱵᱚᱱ? ᱦᱳᱭ, ᱫᱟᱫᱟ ᱚᱰᱚᱠ ᱮᱱᱟ, ᱤᱧ ᱱᱚᱣᱟ ᱥᱟᱯᱲᱟᱜ ᱠᱟᱱᱟ᱾ ᱟᱨ ᱛᱚᱵᱮ ᱨᱩᱢ ᱠᱚ ᱱᱟᱦᱟᱜ ᱪᱟᱹᱵᱤ ᱦᱚᱴᱚ ᱛᱟᱦᱮᱱᱟ? ᱦᱳᱭ, ᱨᱩᱢ ᱠᱚ ᱪᱟᱹᱵᱤ ᱛᱟᱨᱟ᱾ ᱦᱳᱭ ᱛᱚᱵᱮ ᱴᱷᱤᱠ ᱜᱮᱭᱟ ᱛᱟᱵᱚᱱ, ᱱᱤᱛᱚᱜ ᱨᱩᱢ ᱪᱟᱹᱵᱤ ᱠᱟᱛᱮ ᱟᱫᱚ ᱵᱚᱱ ᱩᱰᱩᱠᱚᱜᱼᱟ᱾ ᱟᱫᱚ ᱛᱟᱵᱚᱱ ᱤᱧ ᱫᱚ ᱜᱟᱹᱰᱤ ᱨᱤᱧ ᱫᱩᱲᱩᱵ ᱩᱛᱟᱹᱨ ᱟᱠᱟᱱᱟ ᱟᱨ ᱥᱟᱢᱟᱱ ᱠᱚ ᱛᱟᱭᱚᱢ ᱥᱮᱫ ᱨᱤᱧ ᱞᱟᱫᱮ ᱩᱛᱟᱹᱨ ᱟᱠᱟᱫᱼᱟ᱾ ᱟᱨ ᱱᱚᱛᱮ ᱨᱮ ᱵᱤᱴᱤ ᱛᱟᱠᱚ ᱦᱚᱸᱠᱚ ᱩᱰᱩᱠ ᱩᱛᱟᱹᱨ ᱮᱱᱟ᱾ ᱯᱩᱨᱟᱹ ᱟᱹᱰᱤ ᱠᱚᱰᱟ ᱜᱮ᱾ ᱟᱨ ᱱᱟᱛᱮ ᱨᱮ ᱥᱚᱧᱡᱚᱭ ᱠᱩᱢᱟᱨ ᱠᱩᱲᱠᱩᱪᱟᱝ ᱯᱩᱨᱟᱹ ᱜᱚᱜ ᱟᱠᱟᱫᱼᱟ ᱪᱮᱫ ᱠᱚᱪᱚ, ᱦᱟᱱᱮ ᱡᱷᱟᱹᱞ ᱡᱷᱟᱹᱞᱟᱜ ᱚᱱᱟ AK-47 ᱞᱮᱠᱟᱱᱟᱜ ᱰᱤᱥ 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 ᱵᱩᱨᱩ ᱵᱷᱤᱛᱤᱨ ᱨᱮ ᱯᱟᱞᱮᱫ ᱚᱱᱠᱟᱭᱟ ᱱᱟᱦᱟᱜ᱾ ᱟᱨ ᱱᱚᱛᱮ ᱨᱮ ᱞᱟᱞᱟ ᱵᱟᱹᱵᱩ ᱛᱟᱵᱚᱱ᱾ ᱯᱩᱨᱟᱹᱧ ᱜᱚᱜ ᱟᱠᱟᱫ᱾ ᱟᱨ ᱱᱚᱛᱮ ᱨᱮ ᱢᱚᱱᱳ ᱵᱷᱟᱹᱭ ᱦᱮᱡ ᱮᱱᱟ᱾ ᱟᱨ ᱱᱚᱛᱮ ᱨᱮ ᱰᱟᱠᱛᱚᱨ ᱫᱟᱫᱟ, ᱱᱩᱭ ᱜᱮ ᱱᱟᱦᱟᱜ ᱯᱮᱴ ᱠᱚᱫᱚᱭ ᱥᱟᱹᱣᱛᱤ ᱠᱮᱫ ᱛᱤᱧᱟ᱾ ᱱᱚᱜᱼᱚ ᱱᱟ ᱯᱟᱨᱠ ᱠᱚᱞᱮ ᱫᱟᱬᱟ ᱧᱚᱜ ᱠᱮᱜᱼᱟ ᱦᱩᱱᱟᱹᱝ, ᱟᱫᱚ ᱛᱮᱦᱮᱧ ᱠᱚ ᱦᱚᱨᱚᱵᱚᱨᱚᱭᱮᱱ ᱛᱟᱞᱮᱭᱟ ᱠᱚᱲᱟ ᱠᱚ, ᱚᱱᱟ ᱠᱷᱟᱹᱛᱤᱨ ᱛᱮᱦᱮᱧ ᱞᱮ ᱵᱟᱜᱟᱜ ᱠᱟᱱᱟ, ᱵᱟᱝᱠᱷᱟᱱ ᱫᱚ ᱱᱚᱣᱟ ᱠᱚᱞᱮ ᱫᱟᱬᱟ ᱧᱚᱜ ᱠᱮᱜᱼᱟ ᱦᱩᱱᱟᱹᱝ᱾ ᱟᱫᱚ ᱛᱟᱵᱚᱱ ᱱᱤᱛᱚᱜ ᱫᱚ ᱱᱟᱦᱟᱜ ᱴᱮᱥᱚᱱ ᱞᱮ ᱥᱮᱴᱮᱨ ᱩᱛᱟᱹᱨ ᱟᱠᱟᱱᱟ᱾ ᱟᱨ ᱠᱤᱪᱷᱩ ᱫᱚ ᱱᱟᱦᱟᱜ ᱠᱚ ᱵᱚᱞᱚᱭᱮᱱ ᱛᱟᱵᱚᱣᱟ᱾ ᱱᱚᱜᱼᱚᱭ ᱛᱟᱨᱟᱱ ᱰᱟᱢᱚᱱᱡᱩᱲᱤ ᱴᱮᱥᱚᱱ᱾ ᱴᱤᱠᱤᱴ ᱫᱚ ᱚᱱᱛᱮ ᱱᱚᱰᱮ᱾ ᱟᱨ ᱟᱵᱚ ᱢᱟ ᱢᱟᱲᱟᱝ ᱨᱮᱜᱮ ᱵᱚᱱ ᱴᱤᱠᱤᱴ ᱟᱠᱟᱫᱼᱟ᱾ ᱚᱱᱠᱟ ᱛᱟᱵᱚᱱ ᱥᱴᱮᱥᱚᱱ ᱫᱚ ᱱᱟᱦᱟᱜ ᱚᱱᱠᱟ ᱫᱷᱟᱨᱟ᱾ ᱱᱟᱛᱮ ᱠᱷᱚᱱᱟᱜ ᱱᱟᱦᱟᱜ ᱴᱨᱮᱱ ᱦᱤᱡᱩᱜᱼᱟ, ᱦᱮᱸ ᱪᱮ? ᱚᱱᱟ ᱵᱩᱨᱩ ᱞᱟᱛᱟᱨ ᱥᱮᱫ ᱠᱷᱚᱱᱟᱜ᱾ ᱢᱟᱲᱟᱝ ᱥᱮᱫ ᱨᱮ ᱢᱮᱱᱟᱜᱼᱟ ᱱᱟᱦᱟᱜ ᱠᱳᱨᱟᱯᱩᱴ ᱴᱮᱥᱚᱱ᱾ ᱟᱨ ᱱᱩᱠᱩ ᱛᱟᱵᱚᱱ ᱟᱵᱚᱨᱮᱱ ᱵᱟᱵᱟ ᱦᱚᱲ ᱠᱚ ᱟᱨ ᱱᱩᱠᱩ ᱟᱭᱳ ᱦᱚᱲ ᱠᱚ᱾ ᱦᱳᱭ᱾ ᱟᱫᱚ ᱱᱚᱜᱼᱚ ᱱᱟ ᱱᱟᱜ ᱵᱤᱡᱚᱭ ᱵᱟᱹᱵᱩ ᱱᱟᱜ ᱮ ᱟᱹᱜᱩ ᱟᱠᱟᱫ ᱞᱮᱭᱟ᱾ ᱱᱚᱣᱟ ᱪᱮᱫ ᱫᱟᱨᱮ ᱪᱚ ᱱᱟᱜ ᱠᱚ ᱞᱟᱹᱭᱟ? ᱮᱞᱟᱭᱪᱤ᱾ ᱦᱮᱸ? ᱮᱞᱟᱭᱪᱤ᱾ ᱮᱞᱟᱭᱪᱤ ᱵᱟ? ᱩᱲᱤᱭᱟᱹ ᱛᱮᱫᱚ ᱚᱲᱮᱡ ᱪᱚ, ᱟᱨ ᱟᱵᱚ ᱥᱟᱱᱛᱟᱲ ᱛᱮᱫᱚ ᱮᱞᱟᱪᱤ᱾ ᱵᱟᱝ, ᱦᱤᱱᱫᱤ ᱠᱟᱱᱟ ᱚᱱᱟ ᱫᱚ᱾ ᱦᱤᱱᱫᱤ ᱠᱟᱱᱟ᱾ ᱦᱤᱱᱫᱤ ᱠᱟᱱᱟ ᱮᱞᱟᱭᱪᱤ ᱫᱚ᱾ ᱟᱵᱚ ᱥᱟᱱᱛᱟᱲ ᱫᱚ ᱦᱟᱸᱜ ᱵᱟᱵᱚ ᱵᱟᱰᱟᱭ ᱜᱚᱫ ᱟᱠᱟᱫᱟ᱾ ᱦᱳᱭ ᱱᱟᱦᱟᱜ, ᱟᱫᱚ ᱩᱲᱤᱭᱟᱹ ᱫᱤᱥᱚᱢ ᱨᱮᱱ ᱦᱚᱲ ᱠᱷᱟᱱ ᱫᱚ ᱵᱩᱡᱷᱟᱹᱣ ᱛᱟᱵᱚᱱ ᱯᱮ, ᱚᱲᱮᱡ ᱪᱚ, ᱦᱮᱸ ᱪᱮ? ᱟᱨ ᱵᱟᱝᱞᱟ ᱫᱤᱥᱚᱢ ᱨᱮᱱ ᱫᱚ ᱮᱞᱟᱪᱤ, ᱟᱨ ᱦᱤᱱᱫᱤ ᱫᱤᱥᱚᱢ ᱨᱮᱱ ᱦᱚᱸ ᱮᱞᱟᱪᱤ, ᱚᱱᱟ ᱵᱩᱡᱷᱟᱹᱣ ᱯᱮ᱾ ᱟᱫᱚ ᱛᱟᱵᱚᱱ ᱱᱟᱦᱟᱜ ᱱᱚᱰᱮ ᱱᱚᱣᱟ ᱰᱟᱢᱚᱱᱡᱩᱲᱤ ᱴᱮᱥᱚᱱ ᱨᱮ, ᱢᱟᱱᱮ ᱰᱟᱢᱚᱱᱡᱩᱲᱤ ᱨᱤᱱᱤᱡ ᱠᱟᱱ ᱜᱮᱭᱟᱭ ᱱᱟᱦᱟᱜ, ᱟᱵᱚᱭᱤᱡ ᱯᱷᱮᱱ ᱠᱟᱱᱟᱭ, ᱦᱮᱸ ᱥᱮ, ᱟᱹᱰᱤ ᱢᱟᱨᱟᱝ ᱯᱷᱮᱱ ᱠᱟᱱᱟᱭ᱾ ᱟᱫᱚ ᱤᱱᱟᱹ ᱦᱤᱞᱳᱜ ᱠᱷᱚᱱᱟᱜ ᱜᱮ ᱧᱟᱯᱟᱢ ᱦᱩᱭ ᱠᱟᱱᱟ, ᱠᱤᱱᱛᱩ ᱟᱯᱮ ᱵᱟᱹᱧ ᱫᱮᱠᱷᱟᱣ ᱟᱠᱟᱫ ᱯᱮᱭᱟ, ᱦᱮᱸ ᱪᱮ? ᱚᱱᱟ ᱠᱷᱟᱹᱛᱤᱨ ᱠᱟᱹᱴᱤᱡ ᱫᱮᱠᱷᱟᱣ ᱫᱚᱨᱠᱟᱨ ᱠᱟᱱᱟ ᱵᱷᱟᱹᱭ, ᱦᱮᱸ ᱪᱮ? ᱟᱫᱚ ᱱᱩᱭ ᱛᱟᱵᱚᱱ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ, ᱞᱟᱹᱭ ᱵᱤᱱ? ᱵᱮᱥ ᱜᱮ, ᱱᱟᱯᱟᱭ ᱜᱮ᱾ ᱚ ᱦᱚᱸ᱾ ᱱᱚᱰᱮ ᱜᱮᱵᱤᱱ ᱛᱟᱦᱮᱱᱟ? ᱦᱳᱭ, ᱱᱚᱰᱮ ᱜᱮ᱾ ᱰᱟᱢᱚᱱᱡᱩᱲᱤ ᱨᱮᱜᱮ? ᱦᱳᱭ, ᱰᱟᱢᱚᱱᱡᱩᱲᱤ᱾ ᱚ᱾ ᱪᱮᱫ ᱞᱮᱠᱟ ᱯᱮ ᱵᱩᱡᱷᱟᱹᱣ ᱠᱮᱜᱼᱟ ᱰᱟᱢᱚᱱᱡᱩᱲᱤ ᱦᱮᱡ ᱠᱟᱛᱮ? ᱟᱹᱰᱤ ᱱᱟᱯᱟᱭ᱾ ᱚ᱾ ᱟᱹᱰᱤ ᱱᱟᱯᱟᱭ, ᱟᱹᱰᱤ ᱨᱟᱹᱥᱠᱟᱹ᱾ ᱚ᱾ ᱟᱨ ᱚᱠᱟ ᱚᱠᱟ ᱥᱮᱫ ᱯᱮ ᱪᱟᱞᱟᱣ ᱵᱟᱲᱟ ᱞᱮᱱᱟ? ᱟᱨ ᱦᱳᱭ, ᱫᱟᱬᱟᱱ᱾ ᱱᱚᱰᱮ ᱠᱷᱚᱱᱟᱜ ᱫᱟᱬᱟᱱ ᱦᱟᱸᱜ? ᱦᱳᱭ᱾ ᱫᱮᱢᱟᱲᱤ ᱞᱮ ᱪᱟᱞᱟᱣᱟ᱾ ᱟᱪᱪᱷᱟ᱾ ᱱᱟᱯᱟᱭ ᱜᱮᱯᱮ ᱵᱩᱡᱷᱟᱹᱣ ᱠᱮᱜᱼᱟ? ᱦᱚᱸ, ᱟᱹᱰᱤ ᱨᱟᱹᱥᱠᱟᱹ᱾ ᱟᱨ ᱠᱟᱹᱴᱤᱡ ᱡᱟᱸᱜᱟ ᱠᱚ ᱞᱟᱸᱜᱟ ᱧᱚᱜ ᱮᱱ ᱛᱟᱞᱮᱭᱟ᱾ ᱟᱫᱚ ᱛᱟᱵᱚᱱ ᱴᱨᱮᱱ ᱥᱮᱴᱮᱨ ᱩᱛᱟᱹᱨ ᱮᱱᱟ᱾ ᱟᱫᱚ ᱟᱹᱞᱤᱧᱟᱜ ᱢᱮᱱᱟᱜᱼᱟ ᱱᱟᱦᱟᱜ S1 ᱨᱮ᱾ ᱟᱫᱚ ᱢᱟᱲᱟᱝ ᱥᱮᱫ ᱨᱮ ᱱᱟᱦᱟᱜ ᱛᱤᱸᱜᱩᱭᱟ ᱯᱟᱞᱮᱫ᱾ ᱛᱟᱭᱚᱢ ᱥᱮᱫ ᱨᱮᱜᱮ, ᱛᱟᱭᱚᱢ ᱥᱮᱫ ᱨᱮᱜᱮ ᱯᱟᱲᱟᱣᱮᱱ ᱛᱟᱵᱚᱱ᱾ ᱴᱷᱤᱠ ᱡᱟᱭᱜᱟ ᱨᱮᱜᱮ ᱛᱤᱸᱜᱩ ᱦᱩᱭ ᱞᱮᱱᱟ᱾ ᱟᱫᱚ ᱢᱟᱲᱟᱝ ᱟᱜᱮ ᱨᱮ, ᱟᱜᱮ ᱨᱮ ᱵᱚᱱᱟ ᱵᱷᱟᱭ᱾ S1, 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 ᱦᱮᱸ? SC1 ᱥᱮ S1? S1᱾ ᱟᱹᱞᱤᱧ ᱫᱚ S1 ᱱᱚᱣᱟ ᱨᱮ᱾ ᱦᱳᱭ᱾ ᱦᱮᱸ, ᱥᱮᱴᱮᱨ ᱱᱟᱵᱚᱱ᱾ S1᱾ ᱧᱮᱞᱮᱫᱼᱟ ᱵᱚᱱ, ᱴᱤᱠᱤᱴ ᱵᱚᱱ ᱧᱮᱞᱮᱫᱼᱟ᱾ ᱦᱮᱸ, ᱱᱚᱰᱮ ᱜᱮ ᱱᱟᱦᱟᱜ ᱢᱚᱱᱳ ᱵᱷᱟᱭ᱾ ᱠᱚᱢᱟᱝ, ᱠᱚᱢᱟᱝ᱾ ᱴᱟᱴᱟ᱾ ᱥᱤᱴ ᱠᱚᱵᱚᱱ ᱧᱟᱢ ᱩᱛᱟᱹᱨ ᱠᱟᱜᱼᱟ ᱱᱟᱦᱟᱜ᱾ ᱟᱫᱚ ᱩᱱᱠᱩ ᱢᱟᱲᱟᱝ ᱵᱚᱱ ᱵᱤᱫᱟᱹᱭ ᱠᱮᱫ ᱠᱚᱣᱟ, ᱦᱮᱸ ᱪᱮ? ᱵᱤᱫᱟᱹᱭ ᱫᱚ ᱵᱟᱝᱟ, ᱟᱠᱚ ᱴᱷᱮᱱ ᱠᱷᱚᱱᱟᱜ ᱵᱤᱫᱟᱹᱭ ᱵᱚᱱ ᱦᱟᱛᱟᱣ ᱠᱮᱜᱼᱟ᱾ ᱟᱫᱚ ᱱᱚᱜᱼᱚ ᱱᱟ ᱫᱚ ᱱᱟᱦᱟᱜ ᱢᱚᱱᱚᱣᱟᱜ ᱠᱟᱱᱟ ᱱᱟᱦᱟᱜ, ᱱᱩᱭ ᱛᱟᱨᱟ ᱢᱚᱱᱚ ᱛᱟᱵᱚᱱ᱾ ᱟᱨ ᱤᱧᱟᱹᱜ ᱫᱚ ᱱᱟᱦᱟᱜ ᱱᱚᱰᱮ ᱠᱟᱱᱟ, ᱥᱟᱢᱟᱱ ᱠᱚᱧ ᱫᱚᱦᱚ ᱩᱛᱟᱹᱨ ᱠᱟᱜᱼᱟ᱾ ᱤᱧᱟᱹᱜ ᱫᱚ ᱦᱩᱭᱩᱜ ᱠᱟᱱᱟ 6 ᱱᱚᱢᱵᱚᱨ ᱟᱨ ᱢᱚᱱᱚᱣᱟᱜ ᱫᱚ ᱦᱩᱭᱩᱜ ᱠᱟᱱᱟ 8 ᱱᱚᱢᱵᱚᱨ᱾ ᱢᱮᱱᱟᱜ ᱠᱚᱣᱟ ᱯᱟᱞᱮ᱾ ᱟᱞᱮᱭᱟᱜ ᱵᱚᱦᱚᱜ ᱛᱟᱞᱮ ᱠᱷᱟᱨᱟᱯ ᱪᱟᱵᱟ ᱟᱠᱟᱱᱟ᱾ ᱦᱮᱸ? ᱟᱹᱰᱤ ᱱᱟᱦᱟᱜ ᱫᱚᱢᱮ ᱠᱟᱸᱪ ᱠᱟᱸᱪ ᱥᱟᱰᱮ ᱠᱟᱱᱟ᱾ ᱱᱚᱣᱟ ᱛᱟᱵᱚ ᱫᱚ ᱱᱟᱦᱟᱜ ᱨᱮᱰ ᱢᱩᱰ ᱯᱚᱱᱰ, ᱡᱟᱥᱴ ᱰᱚᱢᱚᱱ ᱠᱮᱭᱟᱨᱤ ᱠᱷᱚᱱᱟᱜ ᱞᱮ ᱩᱰᱩᱠ ᱟᱠᱟᱱᱟ᱾ ᱟᱫᱚ ᱛᱟᱵᱚᱱ ᱱᱚᱝᱠᱟᱱ ᱡᱟᱭᱜᱟ ᱨᱮᱞᱮ ᱯᱟᱲᱟᱣ ᱟᱠᱟᱱᱟ, ᱱᱚᱣᱟ 10 ᱜᱷᱚᱲᱟ ᱢᱮᱥᱤᱱ ᱞᱮᱠᱟ ᱠᱷᱟᱹᱞᱤ ᱰᱷᱟᱭ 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 ᱥᱟᱰᱮ ᱠᱟᱱᱟ᱾ ᱟᱫᱚ ᱛᱟᱵᱚᱱ ᱴᱷᱤᱠ ᱜᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧ ᱫᱚ ᱱᱟᱦᱟᱜ ᱵᱟᱭ ᱴᱩ ᱵᱟᱭ ᱦᱤᱥᱟᱹᱵ ᱠᱟᱛᱮ ᱤᱧ ᱞᱟᱹᱭ ᱟᱯᱮᱭᱟ ᱱᱟᱦᱟᱜ ᱛᱤᱱᱟᱹᱜ ᱵᱷᱩᱜᱟᱹᱜ ᱯᱟᱨᱚᱢ ᱠᱟᱛᱮ ᱞᱮ ᱦᱮᱡ ᱞᱮᱱᱟ᱾ ᱛᱚ ᱛᱟᱵᱚᱱ ᱧᱮᱞ ᱯᱮ, ᱯᱩᱨᱟᱹ ᱪᱟᱥ ᱠᱟᱹᱢᱤ ᱪᱟᱹᱞᱩ ᱟᱠᱟᱱᱟ ᱟᱨ ᱟᱵᱚ ᱥᱮᱱ ᱫᱚ ᱫᱟᱜ ᱵᱟᱹᱱᱩᱜ᱾ 1 ᱱᱚᱢᱵᱚᱨ, 2 ᱱᱚᱢᱵᱚᱨ ᱵᱷᱩᱜᱟᱹᱜ, 3 ᱱᱚᱢᱵᱚᱨ ᱵᱷᱩᱜᱟᱹᱜ᱾ ᱥᱤᱝᱜᱟᱯᱩᱨ ᱡᱚᱝᱥᱚᱱ ᱥᱮᱴᱮᱨ ᱦᱩᱭᱱᱟ᱾ ᱟᱫᱚ ᱛᱟᱵᱚ ᱱᱤᱛᱚᱜ ᱫᱚ ᱨᱟᱭᱜᱚᱲᱟ ᱞᱮ ᱥᱮᱴᱮᱨ ᱟᱠᱟᱱᱟ᱾ ᱟᱨ ᱥᱮᱴᱮᱨ ᱟᱠᱟᱱᱟᱞᱮ, ᱟᱫᱚ ᱱᱟᱦᱟᱜ ᱤᱧ ᱞᱟᱹᱭ ᱞᱮᱜᱼᱟ ᱥᱮ ᱱᱟᱦᱟᱜ ᱛᱤᱱᱟᱹᱜ, ᱚᱱᱟ ᱴᱩᱱᱮᱞ ᱱᱟᱦᱟᱜ ᱡᱟᱦᱟᱸ ᱱᱟᱦᱟᱜ ᱵᱩᱨᱩ ᱵᱷᱩᱜᱟᱹᱜ, ᱚᱱᱟ ᱛᱤᱱᱟᱹᱜ ᱞᱮ ᱯᱟᱨᱚᱢ ᱟᱠᱟᱜᱼᱟ, ᱚᱱᱟ ᱫᱚ ᱱᱟᱦᱟᱜ ᱤᱧ ᱞᱟᱹᱭ ᱟᱯᱮ ᱠᱟᱱ ᱛᱟᱵᱚᱣᱟ᱾ ᱟᱨ ᱤᱧ ᱱᱟᱦᱟᱜ ᱤᱧ ᱦᱤᱥᱟᱹᱵ ᱧᱟᱢ ᱠᱮᱜᱼᱟ 36, ᱢᱟᱱᱮ 36, ᱢᱟᱱᱮ 36 ᱜᱚᱴᱟᱝ, ᱦᱮᱸ ᱪᱮ? ᱟᱨ ᱛᱟᱵᱚᱱ ᱱᱤᱛᱚᱜ ᱫᱚ ᱱᱟᱦᱟᱜ ᱨᱟᱭᱜᱚᱲᱟ ᱞᱮ ᱥᱮᱴᱮᱨ ᱟᱠᱟᱱᱟ᱾ ᱟᱨ ᱱᱚᱰᱮ ᱠᱷᱚᱱᱟᱜ ᱱᱟᱦᱟᱜ ᱱᱚᱛᱮ ᱞᱮ ᱥᱟᱢᱟᱝ ᱟᱠᱟᱜᱼᱟ ᱱᱟᱦᱟᱜ, ᱛᱟᱨᱯᱚᱨᱮ ᱱᱟᱦᱟᱜ ᱱᱟᱛᱮ ᱞᱮ ᱪᱟᱞᱟᱜᱼᱟ᱾ ᱱᱤᱛᱚᱜ ᱫᱚ ᱱᱟᱛᱮ ᱯᱟᱹᱨᱤ ᱫᱟᱹᱲᱟᱭ ᱱᱟᱦᱟᱜ, ᱦᱮᱸ ᱪᱮ, ᱛᱟᱭᱚᱢ ᱥᱮᱱ᱾ ᱛᱟᱨᱯᱚᱨᱮ ᱱᱟᱦᱟᱜ ᱟᱵᱚᱣᱟᱜ ᱥᱤᱴ ᱢᱟ ᱱᱚᱜᱼᱚ ᱱᱚᱝᱠᱟ᱾ ᱛᱟᱨᱯᱚᱨᱮ ᱱᱚᱰᱮ ᱱᱟᱦᱟᱜ ᱟᱵᱚᱣᱟᱜ ᱡᱚᱢᱟᱜ ᱦᱮᱡ ᱟᱠᱟᱱᱟ, ᱯᱩᱨᱟᱹ ᱪᱮᱫ ᱞᱮᱠᱟᱱ ᱛᱷᱟᱹᱨᱤ ᱧᱮᱞ ᱯᱮ᱾ ᱱᱚᱣᱟ ᱥᱟᱫᱟ ᱫᱟᱠᱟ ᱠᱟᱱ ᱜᱮᱭᱟ ᱱᱟᱦᱟᱜ, ᱟᱞᱚᱯᱮ ᱞᱟᱹᱭᱟ ᱱᱟᱦᱟᱜ ᱡᱤᱞ ᱠᱚ ᱡᱚᱢᱮᱜᱼᱟ᱾ ᱦᱮᱸ, ᱥᱟᱫᱟ ᱫᱟᱠᱟ ᱠᱟᱱᱟ ᱱᱟᱦᱟᱜ᱾ 100 ᱴᱟᱠᱟ ᱠᱟᱛᱮ, 100 ᱴᱟᱠᱟ᱾ ᱢᱚᱱᱟ ᱵᱷᱟᱭ, ᱠᱷᱩᱞᱟᱹᱣ ᱩᱛᱟᱹᱨ ᱠᱮᱜᱼᱟᱢ? ᱟᱪᱪᱷᱟ, ᱟᱪᱪᱷᱟ᱾ ᱛᱟᱨᱯᱚᱨᱮ ᱟᱨ ᱠᱟᱛᱷᱟ ᱱᱟᱦᱟᱜ ᱢᱤᱫᱴᱟᱝ ᱫᱚᱧ ᱞᱟᱹᱭ ᱟᱯᱮᱭᱟ ᱡᱮ ᱰᱟᱢᱚᱱ ᱡᱩᱲᱤ ᱥᱮᱫ ᱫᱚ ᱪᱮᱦᱨᱟ ᱵᱩᱡᱷᱟᱹᱜ ᱠᱟᱱ ᱛᱟᱦᱮᱸᱫ, ᱢᱟᱱᱮ ᱵᱟᱭ ᱩᱫᱽᱜᱟᱹᱨ ᱠᱟᱱ ᱛᱟᱦᱮᱸᱫ, ᱵᱟᱭ ᱨᱟᱵᱟᱝ ᱠᱟᱱ ᱛᱟᱦᱮᱸᱫ, ᱦᱮᱸ ᱪᱮ? ᱟᱨ ᱱᱚᱰᱮ ᱠᱷᱟᱱ ᱱᱤᱛᱚᱜ ᱞᱮ ᱵᱩᱡᱷᱟᱹᱣᱮᱫᱼᱟ ᱩᱫᱽᱜᱟᱹᱨ ᱨᱟᱭᱜᱚᱲᱟ ᱠᱷᱚᱱᱟᱜ᱾ ᱴᱷᱤᱠ ᱜᱮᱭᱟ ᱛᱟᱵᱚᱱ, ᱱᱤᱛᱚᱜ ᱫᱚᱞᱮ ᱡᱚᱢ ᱧᱚᱜ ᱞᱮᱜᱮ᱾ ᱱᱚᱣᱟ ᱛᱟᱵᱚᱱ ᱫᱚ ᱱᱟᱦᱟᱜ ᱦᱤᱨᱟᱠᱩᱫ ᱥᱴᱮᱥᱚᱱ ᱠᱟᱱᱟ, ᱦᱮᱸ ᱪᱮ? ᱟᱨ ᱵᱷᱤᱰᱤᱭᱳ ᱨᱮᱱᱟᱜ ᱱᱚᱝᱠᱟ ᱜᱮ ᱧᱮᱞ ᱟᱠᱟ ᱛᱟᱦᱮᱱ ᱛᱟᱵᱚᱱ ᱯᱮ᱾ ᱟᱨ ᱱᱤᱛᱚᱜ ᱱᱟᱦᱟᱜ ᱤᱧ ᱫᱮᱠᱷᱟᱣ ᱟᱯᱮ ᱱᱟᱦᱟᱜ ᱦᱤᱨᱟᱠᱩᱫ ᱰᱮᱢ ᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮᱭᱟ, ᱛᱚ ᱦᱤᱨᱟᱠᱩᱫ ᱰᱮᱢ ᱞᱟᱛᱟᱨ ᱨᱮᱱᱟᱜ ᱡᱟᱦᱟᱱᱟᱜ ᱟᱞᱮ ᱞᱮ ᱯᱟᱨᱚᱢᱚᱜᱼᱟ ᱯᱳᱞᱳ, ᱚᱱᱟ ᱯᱳᱞᱳ ᱛᱮ ᱱᱟᱦᱟᱜ ᱤᱧ ᱫᱮᱠᱷᱟᱣ ᱟᱯᱮ ᱞᱟᱹᱜᱤᱫ ᱱᱤᱛᱚᱜ ᱫᱚ᱾ ᱥᱟᱢᱵᱲᱟᱜ ᱯᱮ, ᱱᱤᱛᱚᱜ ᱫᱚᱧ ᱫᱮᱠᱷᱟᱣ ᱟᱯᱮᱭᱟ ᱱᱟᱦᱟᱜ᱾ ᱵᱟᱭ ᱵᱟᱭ ᱦᱤᱨᱟᱠᱩᱫ᱾ ᱦᱟᱱᱮ ᱛᱟᱵᱚᱱ ᱪᱮᱛᱟᱱ ᱨᱮ ᱱᱟᱦᱟᱜ ᱰᱮᱢ ᱫᱚ, ᱱᱚᱣᱟ ᱫᱚ ᱞᱟᱛᱟᱨ ᱠᱷᱚᱱᱟᱜ ᱱᱟᱦᱟᱜ ᱯᱳᱞᱳ ᱠᱟᱱᱟ, ᱦᱮᱸ ᱪᱮ? ᱟᱫᱚ ᱛᱟᱵᱚᱱ ᱱᱤᱛᱚᱜ ᱫᱚ ᱟᱞᱮᱭᱟᱜ ᱴᱮᱥᱚᱱ ᱥᱮᱴᱮᱨ ᱜᱚᱫᱚᱜ ᱠᱟᱱᱟ ᱱᱟᱦᱟᱜ᱾ ᱟᱫᱚ ᱡᱚᱛᱚ ᱞᱮ ᱨᱮᱰᱤ ᱪᱟᱵᱟ ᱟᱠᱟᱱᱟ, ᱟᱢᱯᱩ ᱟᱢᱯᱩ ᱞᱮ ᱵᱮᱨᱮᱫ ᱪᱟᱵᱟᱭᱮᱱᱟ, ᱯᱩᱨᱟᱹ ᱥᱟᱢᱟᱱ ᱠᱚᱞᱮ ᱨᱮᱰᱤ ᱪᱟᱵᱟ ᱠᱮᱜᱼᱟ᱾ ᱱᱚᱛᱮ ᱨᱮ ᱥᱟᱢᱟᱱ ᱠᱚ, ᱟᱨ ᱱᱤᱛᱚᱜ ᱫᱚᱞᱮ ᱟᱬᱜᱚᱱ ᱞᱟᱹᱜᱤᱫ ᱦᱚᱨᱚᱵᱚᱨᱚ ᱮᱠᱫᱚᱢ ᱵᱮᱜᱽ ᱠᱚᱠᱚ ᱜᱚᱜᱮᱫ ᱛᱟᱞᱮᱭᱟ ᱡᱮ ᱤᱧ ᱦᱚᱧ ᱜᱚᱜ ᱞᱮᱜᱮ᱾ ᱯᱩᱨᱟᱹ ᱞᱮ ᱞᱟᱭᱤᱱ ᱟᱠᱟᱱᱟ ᱟᱬᱜᱚᱱ ᱞᱟᱹᱜᱤᱫ, ᱵᱟ ᱵᱷᱤᱢ ᱫᱟ? ᱟᱞᱮ ᱫᱚ ᱵᱟᱞᱮ ᱟᱬᱜᱚᱱᱟ᱾ ᱨᱟᱹᱥᱠᱟᱹ ᱦᱚᱸ ᱵᱩᱡᱷᱟᱹᱜ ᱠᱟᱱᱟ, ᱫᱩᱠ ᱦᱚᱸ ᱵᱩᱡᱷᱟᱹᱜ ᱠᱟᱱᱟ᱾ ᱵᱟᱨ ᱯᱨᱚᱠᱟᱨᱟᱜ ᱠᱟᱛᱷᱟ ᱱᱚᱣᱟ᱾ ᱵᱟᱨ ᱯᱨᱚᱠᱟᱨ ᱢᱮᱱᱟᱜᱼᱟ᱾ ᱡᱟᱱᱟᱢ ᱫᱤᱥᱚᱢ ᱞᱮ ᱨᱩᱣᱟᱹᱲ ᱥᱮᱱ ᱞᱟᱹᱭ ᱦᱚᱸ ᱵᱟᱞᱮ ᱫᱟᱲᱮᱭᱟᱜ ᱠᱟᱱᱟ ᱥᱮ ᱵᱟᱝ ᱞᱟᱹᱭ ᱠᱟᱛᱮ ᱛᱟᱦᱮᱸ ᱦᱚᱸ ᱵᱟᱞᱮ ᱫᱟᱲᱮᱭᱟᱜ ᱠᱟᱱᱟ᱾ ᱟᱹᱰᱤ ᱦᱟᱦᱟᱲᱟ ᱜᱮᱢ ᱵᱩᱡᱷᱟᱹᱣᱟ ᱵᱷᱟᱹᱭ, ᱠᱚᱲᱟᱠᱟᱨ ᱞᱟᱭᱤᱯᱷ ᱫᱚ ᱱᱚᱜᱼᱚ ᱱᱚᱝᱠᱟ, ᱦᱮᱸ ᱥᱮ? ᱟᱫᱚ ᱤᱧ ᱦᱚᱧ ᱜᱚᱜ ᱩᱛᱟᱹᱨ ᱠᱮᱜᱼᱟ᱾ ᱟᱨ ᱱᱚᱛᱮ ᱛᱟᱭᱚᱢ ᱨᱮ ᱱᱚᱜᱼᱚ ᱱᱚᱝᱠᱟ ᱯᱩᱨᱟᱹ ᱨᱮᱞ ᱜᱟᱹᱰᱤ ᱞᱮᱠᱟ ᱞᱮ ᱞᱟᱭᱤᱱ ᱟᱠᱟᱱᱟ, ᱦᱮᱸ ᱪᱮ? ᱱᱤᱛᱚᱜ ᱫᱚ ᱟᱞᱮ ᱞᱮ ᱨᱮᱞ ᱜᱟᱹᱰᱤ ᱰᱟᱵᱟ ᱟᱠᱟᱱᱟ᱾ ᱛᱤᱸᱜᱩ ᱩᱛᱟᱹᱨ ᱠᱮᱜᱼᱟ ᱜᱟᱹᱰᱤ᱾ ᱟᱫᱚ ᱡᱟᱦᱟᱸ ᱴᱨᱮᱱ ᱛᱮᱞᱮ ᱟᱞᱮ ᱞᱮ ᱦᱮᱡ ᱞᱮᱱᱟ, ᱚᱱᱟ ᱫᱚ ᱱᱚᱜᱼᱚᱭ ᱫᱟᱭᱟ ᱜᱮ ᱱᱟᱦᱟᱜ ᱪᱟᱞᱟᱣ ᱵᱟᱹᱜᱤᱭᱟᱜ ᱞᱮ ᱠᱟᱱᱟᱭ᱾ ᱟᱫᱚ ᱛᱟᱵᱚᱱ ᱱᱚᱰᱮ ᱱᱟᱦᱟᱜ ᱥᱟᱢᱟᱱ ᱠᱚᱞᱮ ᱟᱹᱜᱩ ᱡᱟᱣᱨᱟ ᱟᱠᱟᱜᱼᱟ᱾ ᱱᱚᱣᱟ ᱫᱚ ᱯᱞᱟᱴᱯᱷᱚᱨᱢ ᱱᱚᱢᱵᱚᱨ 1 ᱠᱟᱱᱟ ᱱᱟᱦᱟᱜ᱾ ᱱᱚᱰᱮ ᱦᱚᱲ ᱠᱚᱠᱚ ᱡᱟᱹᱯᱤᱫ ᱟᱠᱟᱫ, ᱴᱨᱮᱱ ᱠᱚ ᱛᱟᱺᱜᱤ ᱟᱠᱟᱫ᱾ ᱟᱞᱮ ᱦᱚᱸᱞᱮ ᱯᱟᱱᱛᱮᱭᱟ ᱱᱟᱦᱟᱜ ᱵᱟᱫᱟᱢ ᱯᱟᱦᱟᱲ ᱴᱨᱮᱱ ᱱᱟᱦᱟᱜ ᱚᱠᱟ ᱴᱷᱮᱱ ᱛᱤᱸᱜᱩᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱴᱟᱭᱤᱢ ᱫᱚ ᱱᱟᱦᱟᱜ 3ᱴᱟ ᱦᱩᱭᱩᱜ ᱞᱟᱹᱜᱤᱫᱼᱟ, ᱧᱤᱫᱟᱹ 3ᱴᱟ, ᱦᱮᱸ ᱪᱮ? ᱥᱤᱧ ᱢᱟᱨᱥᱟᱞ 3ᱴᱟ ᱫᱚ ᱱᱟᱦᱟᱜ ᱵᱟᱝᱟ᱾ ᱱᱚᱜᱼᱚ ᱱᱟ ᱴᱨᱮᱱ ᱨᱮᱞᱮ ᱫᱮᱡᱚᱜ ᱞᱟᱹᱜᱤᱫᱼᱟ᱾ ᱫᱮᱡᱚᱜ ᱠᱟᱱ ᱛᱟᱞᱮᱭᱟ ᱠᱚ᱾ ᱴᱟᱴᱟ ᱴᱩ ᱵᱟᱫᱟᱢ ᱯᱟᱦᱟᱲ᱾ ᱴᱟᱴᱟ ᱴᱩ ᱵᱟᱫᱟᱢ ᱯᱟᱦᱟᱲ᱾ ᱦᱟᱹᱱᱠᱩ ᱛᱟᱨᱟᱱ ᱫᱮᱡ ᱮᱱᱟ ᱠᱚ᱾ ᱡᱟᱠᱟ ᱡᱩᱠᱩ ᱵᱷᱟᱹᱭ, ᱱᱩᱱᱟᱹᱜ ᱠᱚᱥᱴᱚ ᱠᱟᱛᱮ ᱦᱚᱲᱮᱢ ᱨᱟᱹᱥᱠᱟᱹ ᱦᱚᱪᱚᱭᱟ ᱮᱸᱜᱟᱛᱮ, ᱪᱮᱫ ᱮᱢ ᱞᱟᱹᱭᱟ? ᱢᱮᱱ ᱦᱚᱸ ᱵᱟᱭ ᱜᱟᱱᱚᱜ ᱠᱟᱱᱟ, ᱦᱮᱸ ᱪᱮ? ᱦᱚᱲ ᱨᱟᱹᱥᱠᱟᱹ ᱦᱚᱪᱚ ᱜᱮᱢ ᱜᱟᱱᱚᱜᱼᱟ ᱟᱵᱚ ᱫᱚ᱾ ᱟᱫᱚ ᱮᱠᱮᱱ ᱠᱟᱴ ᱨᱮᱫᱚ ᱚᱠᱚᱭ ᱫᱩᱲᱩᱵᱼᱟ ᱵᱷᱟᱹᱭ? ᱦᱮᱸ? ᱮᱠᱮᱱ ᱠᱟᱴ ᱫᱚ ᱵᱟᱞᱮ ᱠᱩᱥᱤᱭᱟᱫᱟ, ᱟᱫᱚ ᱚᱱᱟᱛᱮ ᱞᱩᱜᱩᱵ ᱫᱷᱟᱨᱟ ᱨᱮᱞᱮ ᱫᱩᱲᱩᱵᱼᱟ᱾ ᱱᱚᱣᱟ ᱨᱮᱫᱚ ᱞᱩᱜᱩᱵ ᱫᱷᱟᱨᱟ ᱢᱮᱱᱟᱜᱼᱟ ᱵᱟᱪᱮ? ᱦᱳᱭ᱾ ᱱᱚᱜᱼᱚᱭ ᱛᱟᱵᱚᱱ᱾ ᱱᱚᱰᱮ ᱜᱮ ᱤᱧ ᱫᱩᱧ ᱜᱤᱛᱤᱡᱼᱟ, ᱱᱚᱜᱼᱚᱭ ᱛᱚ ᱤᱧᱟᱹᱜ ᱵᱟᱡᱟᱣ ᱮᱱᱟ᱾ ᱛᱮᱦᱮᱧᱟᱜ ᱴᱨᱮᱱ ᱛᱟᱵᱚ ᱫᱚ ᱱᱚᱜᱼᱚ ᱱᱚᱝᱠᱟ ᱯᱩᱨᱟᱹ ᱱᱚᱣᱟ ᱢᱩᱪᱟᱹᱫ ᱠᱷᱚᱱᱟᱜ ᱦᱟᱱᱟ ᱢᱩᱪᱟᱹᱫ ᱧᱮᱞᱚᱜᱼᱟ᱾ ᱪᱟᱞᱟᱣ ᱮᱱᱟ ᱴᱨᱮᱱ᱾ ᱟᱫᱚ ᱛᱟᱵᱚᱱ ᱦᱟᱱᱟ ᱜᱟᱹᱰᱤ ᱢᱟ ᱪᱟᱞᱟᱣ ᱮᱱᱟ, ᱟᱫᱚ ᱱᱤᱛᱚᱜ ᱫᱚ ᱟᱞᱮ ᱱᱚᱰᱮ ᱞᱮ ᱥᱮᱴᱮᱨ ᱟᱠᱟᱱᱟ, ᱟᱞᱮᱭᱟᱜ ᱥᱟᱢᱟᱱ ᱠᱚᱞᱮ ᱟᱬᱜᱚ ᱟᱠᱟᱜᱼᱟ, ᱯᱩᱨᱟᱹ ᱞᱮ ᱟᱬᱜᱚ ᱟᱠᱟᱜᱼᱟ, ᱱᱚᱝᱠᱟ ᱞᱮ ᱫᱩᱲᱩᱵ ᱵᱟᱲᱟ ᱟᱠᱟᱱᱟ᱾ ᱱᱚᱛᱮ ᱨᱮ ᱵᱟᱹᱨᱤ ᱵᱟᱹᱵᱩ ᱪᱮᱫ ᱠᱚ ᱞᱟᱹᱭᱮᱜᱼᱟ? ᱟᱨ ᱡᱟᱹᱯᱤᱫ ᱟᱢᱫᱷᱟ ᱟᱢᱫᱷᱩ ᱞᱮ ᱵᱮᱨᱮᱫ ᱮᱱᱟ, ᱟᱬᱜᱚ ᱟᱠᱟᱫ ᱞᱮ ᱡᱚᱛᱚᱣᱟᱜ ᱜᱮ ᱯᱟᱞᱮ ᱞᱮ ᱟᱬᱜᱚ ᱪᱟᱵᱟ ᱠᱮᱜᱼᱟ, ᱟᱨ ᱵᱟᱠᱷᱟᱱ ᱟᱨᱚ ᱢᱮᱱᱟᱜ ᱠᱚᱜᱮᱭᱟ ᱛᱟᱞᱮ ᱴᱤᱢ ᱯᱟᱨᱴᱤ᱾ ᱥᱚᱧᱡᱚᱭ ᱛᱟᱠᱚ ᱫᱚ ᱱᱟᱦᱟᱜ ᱦᱟᱱᱠᱩ ᱵᱟᱫᱟᱢ ᱯᱟᱦᱟᱲ ᱨᱮᱠᱚ ᱟᱬᱜᱚᱱᱟ᱾ ᱵᱷᱤᱢᱫᱟ, ᱪᱮᱫ ᱞᱟᱹᱭ ᱧᱚᱜᱟ? ᱪᱮᱫ ᱞᱮᱠᱟ ᱵᱚᱱ ᱥᱮᱴᱮᱨ ᱮᱱᱟ? ᱨᱟᱹᱥᱠᱟᱹ ᱨᱟᱹᱥᱠᱟᱹ ᱡᱟᱱᱟᱢ ᱫᱤᱥᱚᱢ ᱥᱮᱴᱮᱨ ᱮᱱᱟᱞᱮ, ᱟᱫᱚ ᱡᱚᱛᱚ ᱦᱚᱲ ᱫᱟᱭᱟ ᱜᱮᱞᱮ ᱧᱮᱞᱚᱜ ᱠᱟᱱᱟ᱾ ᱧᱤᱫᱟᱹ ᱢᱟ ᱵᱟᱭ ᱡᱟᱹᱯᱤᱫᱚᱜ ᱫᱚ ᱴᱨᱮᱱ ᱨᱮᱢᱟ, ᱟᱹᱰᱤ ᱠᱚᱥᱴᱚ ᱢᱚᱥᱴᱚ ᱞᱮ ᱦᱮᱡ ᱟᱠᱟᱱᱟ᱾ ᱟᱨ ᱨᱚᱵᱤ ᱫᱟᱫᱟ ᱱᱟᱦᱟᱜ ᱱᱚᱛᱮ ᱨᱮᱜᱮ ᱛᱟᱦᱮᱱ ᱠᱟᱱᱟ, ᱢᱮᱱᱟᱭ ᱜᱮᱭᱟ ᱱᱟᱦᱟᱜ᱾ ᱛᱟᱦᱮᱱ ᱜᱤᱭᱟᱹᱧ᱾ ᱛᱟᱦᱮᱱ ᱜᱮᱭᱟ᱾ ᱟᱨ ᱵᱟᱠᱷᱟᱱ ᱫᱚᱧ ᱛᱟᱦᱮᱸ ᱥᱟᱹᱨᱤ ᱩᱛᱟᱹᱨᱚᱜᱼᱟ᱾ ᱵᱟᱝ, ᱚᱱᱠᱟ ᱫᱚ ᱱᱟᱦᱟᱜ ᱵᱟᱞᱮ ᱨᱮᱵᱮᱱ ᱠᱟᱱᱟ᱾ No, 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 no. ᱴᱷᱤᱠ ᱜᱮᱭᱟ ᱛᱟᱵᱚᱱ, ᱟᱫᱚ ᱱᱚᱣᱟ ᱴᱮᱥᱚᱱ ᱠᱷᱚᱱᱟᱜ ᱵᱚᱱ ᱪᱟᱞᱟᱣ ᱞᱮᱱ ᱜᱮ ᱥᱴᱩᱰᱤᱭᱳ᱾ ᱟᱵᱚᱣᱟᱜ ᱫᱚ ᱱᱟᱦᱟᱜ ᱥᱴᱩᱰᱤᱭᱳ ᱜᱮ ᱱᱟᱦᱟᱜ ᱚᱲᱟᱜ ᱛᱟᱵᱚᱱ, ᱦᱮᱸ ᱪᱮ? ᱪᱮᱫ ᱜᱮ ᱵᱟᱹᱱᱩᱜ ᱠᱚᱣᱟ᱾ ᱠᱚᱵᱚ ᱪᱤᱠᱟᱹᱭᱟ, ᱚᱱᱟ ᱠᱚ ᱠᱚᱱᱴᱤᱱᱤᱭᱩ ᱨᱮ ᱛᱟᱦᱮᱱ ᱯᱮ᱾ ᱧᱮᱞ ᱯᱮ᱾ ᱵᱟᱹᱦᱩ, ᱪᱮᱫ ᱠᱚᱢ ᱞᱟᱹᱭ ᱧᱚᱜᱟ ᱥᱮ? ᱤᱧ? ᱦᱳᱭ᱾ ᱪᱮᱫ ᱞᱮᱠᱟ ᱟᱹᱰᱤ ᱡᱷᱟᱸᱰᱟᱞ ᱜᱤᱧ ᱵᱩᱡᱷᱟᱹᱣᱮᱜᱼᱟ᱾ ᱥᱮᱛᱟᱜ ᱮᱱᱟ ᱥᱮ ᱱᱤᱛᱚᱜ᱾ 500 ᱴᱟᱠᱟ ᱴᱨᱮᱱ᱾ ᱢᱟᱱᱮ ᱟᱹᱰᱤ ᱜᱟᱱ ᱪᱤᱱᱛᱟ᱾ ᱟᱫᱚ ᱡᱟᱥᱴ ᱱᱟᱦᱟᱜ ᱱᱚᱣᱟ ᱴᱮᱥᱚᱱ ᱠᱷᱚᱱᱟᱜ ᱞᱮ ᱩᱰᱩᱠ ᱟᱠᱟᱱᱟ, ᱱᱚᱰᱮ ᱠᱷᱮᱞᱟ ᱫᱟ ᱞᱮ ᱧᱟᱢ ᱟᱠᱟᱫᱮᱭᱟ᱾ ᱡᱚᱦᱟᱨ ᱜᱮ᱾ ᱱᱩᱠᱩ ᱟᱫᱚ ᱱᱩᱠᱩ ᱫᱚ ᱠᱷᱮᱞᱟ ᱫᱟ ᱢᱟᱲᱟᱝ ᱞᱮᱱᱟ, ᱟᱫᱚ ᱛᱮᱦᱮᱧ ᱞᱤᱧ ᱫᱟᱨᱟᱢ ᱧᱚᱜᱮᱫ ᱠᱚᱣᱟ ᱵᱟᱥ ᱥᱴᱮᱱᱰ ᱨᱮ, ᱴᱨᱮᱱ ᱥᱴᱮᱥᱚᱱ ᱨᱮ᱾ ᱦᱮᱸ᱾ ᱟᱫᱚ ᱡᱟᱦᱳ, ᱱᱟᱯᱟᱭ ᱛᱮᱜᱮ ᱠᱚ ᱥᱮᱴᱮᱨ ᱟᱠᱟᱱᱟ᱾ ᱱᱤᱛᱚᱜ ᱫᱷᱟᱹᱨᱤᱡ ᱫᱚ ᱱᱟᱜ ᱱᱚᱰᱮ ᱨᱟᱭᱨᱚᱝᱯᱩᱨ ᱴᱨᱮᱱ ᱥᱴᱮᱥᱚᱱ᱾ ᱟᱫᱚ ᱞᱮ ᱧᱟᱯᱟᱢ ᱮᱱᱛᱮ ᱱᱤᱛᱚᱜ ᱦᱚᱸ ᱜᱟᱹᱰᱤ ᱢᱤᱫᱴᱟᱝ ᱦᱮᱡ ᱟᱠᱟᱱᱟ, ᱚᱴᱳ ᱛᱮ ᱟᱠᱚ ᱫᱚᱠᱚ ᱪᱟᱞᱟᱜᱼᱟ, ᱟᱹᱞᱤᱧ ᱵᱟᱭᱤᱠ ᱛᱮᱞᱤᱧ ᱦᱮᱡ ᱟᱠᱟᱱᱟ᱾ ᱟᱯᱮ ᱪᱮᱫ ᱞᱮᱠᱟ ᱯᱮ ᱥᱮᱴᱮᱨ ᱟᱠᱟᱱᱟ? ᱟᱞᱮ ᱦᱚᱸ ᱱᱟᱯᱟᱭ ᱛᱮᱜᱮ, ᱟᱯᱮ ᱞᱮᱠᱟ ᱥᱟᱢ ᱥᱚᱠᱟᱞ ᱞᱩᱥᱟᱹᱲ ᱦᱚᱲ ᱞᱮᱠᱟ ᱜᱮ ᱥᱮᱛᱟᱜ ᱨᱮᱞᱮ ᱥᱮᱴᱮᱨ ᱮᱱᱟ᱾ ᱦᱮᱸ, ᱴᱷᱤᱠ᱾ ᱴᱷᱤᱠ ᱜᱮᱭᱟ ᱛᱟᱵᱚᱱ, ᱟᱫᱚ ᱠᱷᱮᱞᱟ ᱫᱟ ᱛᱟᱠᱚ ᱫᱚ ᱱᱟᱦᱟᱜ ᱢᱟᱲᱟᱝ ᱨᱮᱠᱚ ᱥᱮᱴᱮᱨ ᱟᱠᱟᱱᱟ, ᱦᱚᱞᱟ, ᱦᱮᱸ? ᱦᱚᱞᱟ᱾ ᱦᱚᱞᱟ ᱨᱮᱠᱚ ᱥᱮᱴᱮᱨ ᱟᱠᱟᱱᱟ, ᱟᱞᱮ ᱫᱚ ᱛᱮᱦᱮᱧ ᱞᱮ ᱥᱮᱴᱮᱨ ᱮᱱᱟ᱾ ᱟᱫᱚ ᱛᱟᱵᱚᱱ ᱱᱟᱦᱟᱜ ᱱᱚᱣᱟ ᱚᱴᱳ ᱛᱮᱞᱮ ᱪᱟᱞᱟᱜ ᱠᱟᱱᱟ ᱱᱟᱦᱟᱜ, ᱮᱠᱫᱚᱢ ᱡᱚᱛᱚ ᱥᱟᱢᱟᱱ ᱞᱮ ᱞᱟᱫᱮ ᱟᱠᱟᱫ ᱱᱚᱣᱟ ᱫᱷᱟᱨᱮ, ᱯᱩᱨᱟᱹ ᱴᱷᱩᱥᱠᱮ ᱴᱷᱩᱥᱠᱮ᱾ ପଡ଼ିବନି ତ? ଠିକ୍ ଅଛି। ଚଲୋ, ᱚᱠᱟ ᱠᱚᱨᱮ ᱵᱚᱱ ᱫᱩᱲᱩᱵ ᱠᱟᱱᱟ? ᱱᱚᱜᱼᱚᱭ ᱦᱩᱭᱱᱟ ᱵᱚᱱ᱾ ମୁଁ ବସୁଛି। ବସି ଯାଆନ୍ତୁ। ᱛᱚ ᱛᱟᱵᱚᱱ ᱱᱤᱛᱚᱜ ᱫᱚ ᱯᱷᱟᱭᱱᱟᱞᱤ ᱱᱚᱣᱟ ᱥᱴᱩᱰᱤᱭᱳ ᱞᱮ ᱥᱮᱴᱮᱨ ᱟᱠᱟᱱᱟ ᱟᱨ ᱵᱟᱫ ᱵᱟᱹᱠᱤ ᱠᱚᱫᱚ ᱱᱟᱦᱟᱜ ᱡᱚᱛᱚ ᱚᱲᱟᱜ ᱠᱚ ᱪᱟᱞᱟᱣ ᱪᱟᱵᱟᱭᱮᱱᱟ᱾ ᱟᱫᱚ ᱤᱧ ᱫᱚ ᱱᱟᱦᱟᱜ ᱱᱚᱰᱮ ᱜᱤᱧ ᱵᱟᱥᱟ ᱟᱠᱟᱱᱟ ᱛᱮᱦᱮᱧ ᱫᱚ᱾ ᱟᱨ ᱛᱮᱦᱮᱧ ᱫᱚ ᱱᱟᱦᱟᱜ ᱵᱟᱝ ᱠᱟᱹᱢᱤ ᱦᱩᱭᱩᱜᱼᱟ, ᱟᱨ ᱛᱮᱦᱮᱧ ᱫᱚ ᱠᱷᱟᱹᱞᱤ ᱵᱟᱥᱟ ᱦᱩᱭᱩᱜᱼᱟ, ᱛᱟᱨᱯᱚᱨᱮ ᱱᱟᱦᱟᱜ ᱢᱟᱱᱮ ᱡᱤᱨᱟᱹᱣ ᱦᱩᱭᱩᱜ ᱠᱟᱱᱟ ᱱᱟᱦᱟᱜ᱾ ᱛᱮᱦᱮᱧ ᱫᱚ ᱠᱷᱟᱹᱞᱤ ᱡᱤᱨᱟᱹᱣ ᱦᱩᱭᱩᱜ ᱠᱟᱱᱟ, ᱟᱨ ᱠᱟᱹᱢᱤ ᱫᱚ ᱱᱟᱦᱟᱜ ᱜᱟᱯᱟ ᱠᱷᱚᱱᱟᱜ ᱵᱚᱱ ᱠᱟᱹᱢᱤᱭᱟ ᱥᱴᱩᱰᱤᱭᱳ ᱨᱮ ᱱᱟᱦᱟᱜ᱾ ᱟᱨ ᱴᱷᱤᱠ ᱜᱮᱭᱟ ᱛᱟᱵᱚᱱ, ᱟᱫᱚ ᱤᱧ ᱫᱚ ᱱᱟᱦᱟᱜ ᱱᱤᱛᱚᱜ ᱱᱟᱥᱛᱟ ᱡᱚᱢᱤᱧ ᱪᱟᱞᱟᱜ ᱠᱟᱱᱟ, ᱟᱨ ᱟᱯᱮ ᱦᱚᱸ ᱡᱤᱨᱟᱹᱣ ᱡᱚᱢ ᱯᱮ ᱛᱟᱵᱚᱱ᱾